ᱥᱟᱱᱟᱢ ᱠᱚᱜᱮ ᱡᱚᱦᱟᱨ᱾ ᱟᱨ ᱟᱹᱰᱤ ᱫᱤᱱ ᱠᱮ ᱵᱟᱫ ᱤᱧ ᱵᱷᱤᱰᱤᱭᱳ ᱨᱮᱧ ᱦᱤᱡᱩᱜ ᱠᱟᱱᱟ, ᱢᱮᱱᱠᱷᱟᱱ ᱫᱚ ᱢᱤᱫ ᱢᱟᱹᱦᱱᱟᱹ ᱯᱚᱨᱮ ᱥᱮ᱾ ᱟᱨ ᱵᱤᱪ ᱠᱚᱨᱮ ᱢᱟᱱᱮ ᱵᱷᱤᱰᱤᱭᱳᱧ ᱠᱚᱨᱟᱣ ᱜᱮ ᱛᱚ ᱢᱚᱱᱮ ᱜᱮ ᱵᱟᱝ ᱦᱤᱡᱩᱜ ᱠᱟᱱᱟ᱾ ᱪᱤᱠᱟᱹ ᱵᱟᱵᱟ ᱛᱟᱞᱮ ᱱᱟᱦᱟᱜ ᱵᱚᱸᱜᱟ ᱛᱟᱞᱟᱭᱮᱱᱟ ᱦᱟᱱᱟ ᱢᱟᱹᱦᱱᱟᱹ ᱜᱮ, ᱡᱩᱞᱟᱭ ᱢᱟᱹᱦᱱᱟᱹ, ᱟᱨ ᱱᱤᱛᱚᱜ ᱟᱜᱚᱥᱴ ᱪᱟᱞᱟᱜ ᱠᱟᱱᱟ ᱥᱮ, ᱛᱚ ᱢᱤᱫ ᱢᱟᱹᱦᱱᱟᱹ ᱦᱩᱭᱮᱱᱟ᱾ ᱛᱚ ᱚᱱᱟ ᱤᱭᱟᱹ ᱤᱫᱤ ᱛᱮ ᱱᱟᱦᱟᱜ ᱢᱚᱛᱞᱚᱵ ᱵᱟᱹᱧ ᱤᱭᱟᱹ ᱫᱟᱲᱮᱭᱟᱜ ᱠᱟᱱᱟ ᱥᱮ᱾ ᱟᱨ ᱞᱟᱦᱟ ᱠᱷᱚᱡᱟᱜ ᱜᱮ ᱵᱤᱪ ᱵᱤᱪ ᱠᱚᱨᱮ ᱦᱚᱸ ᱞᱟᱹᱭ ᱟᱠᱟᱫ ᱜᱤᱧ ᱠᱟᱹᱴᱤᱡ ᱵᱟᱵᱟ ᱦᱮᱞᱛᱷ ᱨᱮ ᱠᱟᱹᱴᱤᱡ ᱯᱨᱚᱵᱞᱮᱢ ᱛᱟᱦᱮᱸ᱾ ᱟᱨ ᱵᱤᱪ ᱨᱮ ᱛᱚ ᱟᱹᱰᱤ ᱫᱤᱱ ᱠᱷᱚᱡ ᱦᱩᱭᱱᱟ, ᱢᱚᱛᱞᱚᱵ ᱟᱹᱰᱤ ᱫᱤᱱ ᱠᱷᱚᱡ ᱢᱮᱱ ᱞᱮᱠᱷᱟᱱ ᱥᱟᱞ ᱵᱷᱳᱨ ᱠᱷᱚᱡ ᱡᱟᱹᱥᱛᱤ ᱥᱮ᱾ ᱟᱨ ᱵᱮᱥᱤ ᱵᱟᱵᱟ ᱠᱮᱢᱮᱨᱟ ᱠᱚᱨᱮ ᱩᱱᱟᱹᱜ ᱵᱟᱝ ᱦᱮᱡ ᱟᱠᱟᱱᱟ, ᱦᱮᱸ ᱥᱮ, ᱟᱹᱰᱤ ᱠᱚᱢ ᱜᱮ, ᱦᱮᱸ ᱥᱮ᱾ ᱪᱤᱠᱟᱹᱛᱮ ᱩᱱᱤ ᱮᱠᱫᱚᱢ ᱵᱟᱝ ᱠᱩᱥᱤᱭᱟᱜᱼᱟ ᱯᱷᱳᱴᱳ ᱥᱩᱴ ᱠᱚ, ᱵᱷᱤᱰᱤᱭᱳ ᱥᱩᱴ ᱠᱚᱫᱚ ᱮᱠᱫᱚᱢ ᱵᱟᱝ ᱠᱩᱥᱤᱭᱟᱜᱼᱟᱭ ᱛᱟᱦᱮᱸᱫ᱾ ᱛᱚ ᱤᱧ ᱦᱚᱸ ᱢᱤᱫᱴᱤᱡ ᱢᱮᱢᱳᱨᱤ ᱞᱟᱹᱜᱤᱫ ᱜᱮ ᱛᱟᱦᱮᱸᱫ ᱟᱹᱜᱩᱭᱤᱧ ᱵᱟᱵᱟ, ᱦᱮᱸ ᱥᱮ᱾ ᱵᱟᱭ ᱨᱚᱲ ᱨᱮᱦᱚᱸ ᱛᱷᱤᱨ ᱛᱷᱤᱨ ᱛᱮᱦᱚᱸ ᱡᱟᱦᱟᱱᱟᱜ ᱠᱟᱹᱢᱤᱭᱮᱫᱟᱭ, ᱡᱟᱦᱟᱱᱟᱜ ᱪᱤᱠᱟᱹᱭ, ᱛᱚ ᱩᱱ ᱥᱚᱢᱚᱭ ᱠᱚᱨᱮ ᱟᱹᱜᱩ ᱟᱠᱟᱫᱟᱹᱧ᱾ ᱦᱟᱞᱠᱟ ᱯᱷᱩᱞᱠᱟ ᱵᱤᱪ ᱠᱚᱨᱮ ᱢᱮᱱᱟᱭ ᱜᱮᱭᱟ, ᱛᱚ ᱩᱱᱤ ᱮᱠᱫᱚᱢ ᱵᱟᱝ ᱠᱩᱥᱤ, ᱚᱱᱟ ᱞᱟᱹᱜᱤᱫ ᱤᱧ ᱩᱱᱟᱹᱜ ᱫᱚ ᱵᱟᱹᱧ ᱟᱹᱜᱩ ᱟᱠᱟᱫᱮᱭᱟ ᱟᱹᱰᱤ ᱡᱚᱵᱚᱨᱡᱚᱥᱛᱤ ᱫᱚ ᱵᱟᱵᱟ ᱥᱮ᱾ ᱮᱠᱫᱚᱢ ᱩᱱᱤ ᱵᱟᱝ ᱠᱩᱥᱤᱭᱟᱜᱼᱟ᱾ ᱡᱟᱦᱟᱸ ᱛᱤᱥ ᱠᱚ ᱵᱷᱤᱰᱤᱭᱳ ᱟᱜᱟᱨ ᱧᱮᱞ ᱟᱠᱟᱫ ᱟᱹᱧ ᱠᱷᱟᱱ ᱫᱚ ᱞᱟᱹᱭᱟ, "ᱪᱮᱫ ᱟᱯᱮ ᱢᱟ ᱠᱷᱟᱹᱞᱤ ᱵᱷᱤᱰᱤᱭᱳ ᱵᱟᱲᱟᱭᱟᱯᱮ ᱥᱮ?" ᱛᱚ ᱠᱤᱪᱷᱩ ᱠᱤᱪᱷᱩ ᱵᱷᱤᱰᱤᱭᱳ ᱠᱚᱨᱮ ᱢᱮᱱᱟᱭ ᱜᱮ ᱥᱮ, ᱢᱤᱫᱴᱤᱡ ᱵᱟᱨᱭᱟ ᱨᱮ ᱯᱩᱨᱟᱹ ᱯᱷᱩᱞ ᱢᱮᱱᱟᱭ ᱜᱮ ᱚᱱᱟ ᱨᱮ ᱥᱮ᱾ ᱢᱤᱫ ᱫᱷᱟᱣ ᱯᱟᱞᱮ ᱨᱟᱱ ᱤᱭᱟᱹᱭᱮᱫᱼᱟᱭ ᱛᱚᱠᱷᱚᱱ᱾ ᱟᱨ ᱠᱤᱪᱷᱩ ᱠᱤᱪᱷᱩ ᱠᱞᱤᱯ ᱠᱚ ᱛᱟᱦᱮᱸ ᱞᱮᱱᱟ, ᱛᱚ ᱚᱱᱟ ᱠᱚᱫᱚ ᱵᱟᱹᱧ ᱮᱰᱤᱴ ᱫᱟᱲᱮᱭᱟᱜ ᱠᱟᱱᱟ᱾ ᱛᱚ ᱤᱧ ᱢᱤᱫᱴᱤᱡ ᱥᱩᱴ ᱠᱟᱛᱮ ᱚᱱᱠᱟ ᱜᱮ ᱫᱚᱦᱚ ᱠᱟᱜ ᱟᱹᱧ ᱚᱱᱟ ᱠᱚᱫᱚ ᱥᱮ᱾ ᱧᱮᱞ ᱜᱮ ᱟᱜᱟᱨ ᱥᱚᱢᱚᱭ ᱠᱚ ᱧᱟᱢ ᱠᱷᱟᱱ ᱚᱱᱟ ᱠᱚ ᱤᱭᱟᱹ ᱦᱩᱭᱩᱜᱼᱟ ᱯᱚᱨᱮᱛᱮ᱾ ᱟᱨ ᱦᱚᱸ, ᱛᱚ ᱞᱟᱹᱭ ᱤᱧ ᱥᱮ ᱚᱱᱟ ᱞᱟᱹᱜᱤᱫ ᱩᱱᱟᱹᱜ ᱠᱞᱤᱯ ᱠᱚᱫᱚ ᱟᱡᱟᱜ ᱛᱚ ᱵᱟᱹᱱᱩᱜ ᱟᱱᱟ ᱦᱮᱸ ᱥᱮ᱾ ᱟᱨ ᱠᱤᱪᱷᱩ ᱠᱤᱪᱷᱩ ᱡᱟᱦᱟᱸ ᱦᱚᱥᱯᱤᱴᱟᱞ ᱨᱮ ᱛᱟᱦᱮᱸ ᱠᱟᱱᱟ ᱛᱚᱠᱷᱚᱱᱟᱜ ᱠᱞᱤᱯ ᱠᱚ ᱢᱮᱱᱟᱜᱼᱟ᱾ ᱟᱨ ᱩᱥᱠᱮ ᱵᱟᱫ ᱠᱚᱫᱚ ᱵᱟᱹᱧ ᱤᱭᱟᱹ ᱫᱟᱲᱮ ᱟᱠᱟᱫ, ᱢᱚᱛᱞᱚᱵ ᱤᱧ ᱜᱮ ᱢᱚᱛᱞᱚᱵ ᱠᱟᱹᱴᱤᱡ ᱤᱭᱟᱹ ᱵᱟᱞᱟ ᱛᱚ ᱦᱮᱸ ᱥᱮ᱾ ᱟᱨ ᱵᱟᱝᱠᱷᱟᱱ ᱚᱠᱚᱭ ᱦᱚᱸ ᱚᱱᱠᱟ ᱵᱟᱠᱚ ᱤᱭᱟᱹᱭᱟ ᱦᱮᱸ ᱥᱮ᱾ ᱛᱚ ᱚᱱᱟ ᱞᱟᱹᱜᱤᱫ ᱦᱚᱸ ᱵᱟᱞᱮ ᱤᱭᱟᱹ ᱫᱟᱲᱮᱭᱟᱜᱼᱟ᱾ ᱡᱟᱦᱟᱸ ᱦᱚᱥᱯᱤᱴᱟᱞ ᱨᱮ ᱛᱟᱦᱮᱸ ᱠᱟᱱᱟᱭ ᱛᱟᱦᱮᱸ, ᱩᱱ ᱡᱚᱠᱷᱚᱡ ᱤᱧ ᱦᱚᱨ ᱦᱚᱨ ᱛᱟᱦᱮᱸ ᱠᱟᱹᱱᱟᱹᱧ, ᱛᱚᱠᱷᱚᱱ ᱜᱮ ᱯᱟᱞᱮᱱ ᱢᱤᱫ ᱫᱤᱱ ᱛᱟᱦᱮᱸ ᱦᱟᱞᱠᱟ ᱥᱟ ᱠᱞᱤᱯ ᱠᱚᱨᱟᱣ ᱞᱮᱫ ᱟᱹᱧ ᱦᱮᱸ ᱥᱮ᱾ ᱛᱚ ᱚᱱᱠᱟ ᱵᱷᱤᱰᱤᱭᱳ ᱠᱚᱞ ᱠᱚᱛᱮ ᱠᱟᱛᱷᱟ ᱦᱚᱪᱚᱭ ᱠᱟᱹᱱᱟᱹᱧ ᱛᱟᱦᱮᱸ ᱩᱱ ᱥᱚᱢᱚᱭᱟᱜ᱾ ᱟᱨ ᱠᱟᱠᱟ ᱛᱟᱠᱚ ᱢᱤᱫ ᱫᱤᱱ ᱪᱟᱞᱟᱣ ᱞᱮᱱᱟ ᱠᱚ ᱛᱟᱦᱮᱸ ᱥᱮ, ᱢᱟᱢᱚ ᱛᱟᱠᱚ ᱠᱚ᱾ ᱛᱚ ᱩᱱ ᱥᱚᱢᱚᱭᱟᱜ ᱠᱤᱪᱷᱩ ᱜᱟᱱ ᱠᱞᱤᱯ ᱠᱚ ᱛᱟᱦᱮᱸ ᱢᱮᱱᱟᱜᱼᱟ ᱦᱮᱸ ᱥᱮ᱾ ᱛᱚ ᱚᱱᱟ ᱠᱚᱜᱮ ᱦᱟᱸᱜ ᱧᱮᱞ ᱯᱮ᱾ ᱟᱨ ᱵᱟᱫ ᱵᱟᱹᱠᱤ ᱪᱮᱫ ᱦᱚᱸ ᱚᱱᱠᱟ ᱫᱚ ᱵᱟᱹᱱᱩᱜ ᱟᱱᱟ ᱦᱮᱸ ᱥᱮ᱾ ᱚᱱᱟ ᱠᱞᱤᱯ ᱠᱚᱫᱚ ᱩᱥᱠᱮ ᱵᱟᱫ ᱟᱫᱚ ᱵᱟᱞᱮ ᱫᱚᱦᱚ ᱫᱟᱲᱮᱭᱟᱜᱼᱟ᱾ ᱟᱨ ᱡᱟᱦᱟᱸ ᱦᱮᱸ ᱥᱮ, ᱯᱮᱲᱟ ᱠᱚ ᱟᱹᱣᱨᱤ ᱠᱚ ᱦᱤᱡᱩᱜ ᱨᱮ ᱛᱚᱠᱷᱚᱱ ᱯᱷᱳᱴᱳ ᱥᱩᱴ ᱠᱚ ᱠᱟᱹᱴᱤᱡ ᱫᱷᱟᱨᱟ ᱠᱚᱨᱟᱣ ᱞᱟᱫᱮᱭᱟᱞᱮ᱾ ᱟᱨ ᱵᱟᱠᱷᱟᱱ ᱚᱱᱠᱟ ᱪᱮᱫ ᱦᱚᱸ ᱛᱚ ᱢᱮᱢᱳᱨᱤ ᱞᱟᱹᱜᱤᱫ ᱫᱚ ᱵᱟᱞᱮ ᱫᱚᱦᱚ ᱫᱟᱲᱮᱭᱟᱜ ᱠᱟᱱᱟ, ᱦᱮᱸ ᱥᱮ᱾ ᱟᱨ ᱵᱟᱵᱟ ᱨᱩᱣᱟᱹ ᱫᱚ ᱮᱭᱥᱮ ᱫᱚ ᱵᱟᱭ ᱨᱩᱣᱟᱹᱜ ᱠᱟᱱᱟ ᱛᱟᱦᱮᱸ, ᱠᱤᱪᱷᱩ ᱢᱚᱛᱞᱚᱵ ᱯᱨᱚᱵᱞᱮᱢ ᱦᱚᱲᱢᱚ ᱨᱮ ᱛᱟᱭ ᱛᱟᱦᱮᱸ ᱠᱟᱱᱟ, ᱚᱱᱟ ᱤᱭᱟᱹᱛᱮ ᱤᱭᱟᱹ ᱤᱫᱤ ᱛᱮᱜᱮ ᱥᱮ᱾ ᱟᱨ ᱨᱟᱱ ᱢᱩᱨᱜᱟᱹᱱ ᱫᱚ ᱪᱟᱞᱟᱜ ᱠᱟᱱ ᱜᱮᱭᱟ ᱛᱟᱦᱮᱸ ᱟᱹᱰᱤ ᱫᱤᱱ ᱠᱷᱚᱡᱟᱜ, ᱢᱮᱱᱠᱷᱟᱱ ᱟᱹᱰᱤ ᱥᱮᱨᱢᱟ ᱠᱷᱚᱡᱟᱜ, ᱫᱤᱱ ᱠᱷᱚᱡᱟᱜ ᱫᱚ ᱵᱟᱝ, ᱥᱮᱨᱢᱟ ᱠᱷᱚᱡᱟᱜ ᱜᱮ᱾ ᱛᱚ ᱮᱱᱛᱮ ᱨᱮᱦᱚᱸ ᱵᱟᱝ ᱨᱟᱱ ᱟᱨ ᱵᱤᱢᱟᱨ ᱥᱟᱞᱟᱜ ᱵᱟᱝ ᱫᱟᱲᱮ ᱦᱩᱭ ᱞᱮᱱᱟ, ᱛᱚ ᱵᱟᱭ ᱫᱟᱲᱮ ᱩᱛᱟᱹᱨ ᱞᱮᱱᱟ᱾ ᱛᱚ ᱵᱤᱢᱟᱨ ᱜᱮ ᱫᱟᱲᱮᱭᱮᱱᱟᱭ, ᱢᱮᱱᱠᱷᱟᱱ ᱨᱟᱱ ᱵᱟᱭ ᱫᱟᱲᱮ ᱫᱟᱲᱮᱭᱟᱜ ᱟᱨ ᱞᱟᱦᱟᱛᱮ ᱵᱟᱹᱧ ᱞᱟᱹᱭ ᱟᱠᱟᱫᱼᱟ ᱱᱚᱣᱟ ᱵᱷᱤᱰᱤᱭᱳ ᱠᱚᱨᱮ ᱯᱟᱞᱮᱱ, ᱟᱜᱟᱨ ᱡᱟᱦᱟᱸᱭ ᱴᱷᱤᱠᱟᱹ ᱦᱚᱲ ᱫᱚ ᱴᱷᱤᱠᱟᱹᱭᱟ, ᱪᱤᱠᱟᱹᱛᱮ ᱵᱟᱵᱟ ᱫᱚ ᱛᱟᱦᱮᱸ ᱵᱚᱸᱜᱟ ᱵᱩᱨᱩ ᱦᱚᱲᱮ ᱛᱟᱦᱮᱸ ᱠᱟᱱᱟ ᱛᱟᱞᱮ᱾ ᱟᱨ ᱥᱮ ᱛᱚ ᱚᱱᱟ ᱠᱚᱦᱚᱸ ᱦᱟᱱᱟ ᱱᱟᱣᱟ ᱛᱟᱭᱚᱢ ᱫᱚ ᱦᱮᱸ ᱥᱮ ᱢᱮᱥᱟᱜᱼᱟ, ᱪᱤᱠᱟᱹᱭᱟᱵᱚ ᱦᱮᱸ ᱥᱮ᱾ ᱱᱚᱜᱼᱚ ᱱᱚᱝᱠᱟ ᱠᱟᱛᱷᱟ ᱛᱟᱦᱮᱸ ᱠᱟᱱᱟ᱾ ᱟᱨ ᱵᱮᱥᱤ ᱵᱟᱹᱧ ᱞᱟᱹᱭᱟ ᱪᱮᱫ, ᱛᱚ ᱢᱮᱱᱟᱜ ᱢᱟ ᱟᱹᱰᱤ ᱜᱟᱱ ᱜᱮ ᱢᱮᱱᱟᱜᱼᱟ, ᱪᱤᱠᱟᱹᱭᱟᱢ ᱦᱮᱸ ᱥᱮ, ᱡᱟᱦᱟᱸ ᱦᱩᱭ ᱩᱛᱟᱹᱨ ᱮᱱᱟ ᱫᱚ ᱦᱩᱭ ᱩᱛᱟᱹᱨᱮᱱ ᱜᱮᱭᱟ᱾ ᱟᱨ ᱪᱮᱥᱴᱟ ᱫᱚ ᱦᱩᱭ ᱞᱮᱱ ᱜᱮᱭᱟ ᱟᱹᱰᱤ ᱜᱟᱱ᱾ ᱛᱚ ᱟᱨ ᱢᱤᱫᱴᱤᱡ ᱢᱮᱱ ᱞᱮᱠᱷᱟᱱ ᱫᱚ ᱤᱧᱟᱹᱜ ᱩᱢᱤᱫ ᱫᱚ ᱵᱟᱝ ᱛᱟᱦᱮᱸ ᱠᱟᱱᱟ ᱠᱤ ᱵᱟᱵᱟ ᱢᱚᱛᱚ ᱟᱞᱮ ᱠᱮ ᱵᱟᱹᱜᱤ ᱩᱛᱟᱹᱨ ᱟᱞᱮ ᱜᱮ ᱱᱟᱜ᱾ ᱮᱠᱴᱩ ᱢᱚᱱᱮ ᱨᱮ ᱤᱧᱟᱹᱜ ᱩᱢᱤᱫ ᱛᱟᱦᱮᱸ ᱠᱟᱱᱟ ᱠᱤ ᱵᱟᱵᱟ ᱴᱷᱤᱠᱚᱜ ᱜᱮᱭᱟ ᱱᱟᱦᱟᱜ, ᱴᱷᱤᱠᱚᱜ ᱜᱮᱭᱟ ᱱᱟᱦᱟᱜ ᱥᱮ, ᱡᱟᱦᱟᱸᱛᱮ ᱞᱟᱥᱴ ᱯᱚᱭᱮᱱᱴ ᱨᱮᱦᱚᱸ ᱤᱧᱟᱹᱜ ᱫᱚ ᱵᱟᱝ ᱛᱟᱦᱮᱸ ᱠᱟᱱᱟ ᱠᱤ ᱱᱤᱛᱚᱜ ᱵᱟᱵᱟ ᱪᱟᱞᱟᱜ ᱞᱟᱹᱜᱤᱫ ᱱᱟᱦᱟᱜ᱾ ᱱᱤᱛᱚᱜ ᱮᱠᱴᱩ ᱛᱟᱦᱮᱸ ᱠᱟᱱᱟ ᱡᱟᱦᱟᱸ ᱴᱷᱤᱠᱚᱜ ᱜᱮᱭᱟ᱾ ᱟᱨ ᱯᱩᱨᱟᱹ ᱦᱚᱥᱯᱤᱴᱟᱞ ᱠᱷᱚᱱ ᱟᱹᱜᱩ ᱠᱟᱛᱮ ᱥᱮ ᱟᱞᱮ ᱛᱤᱱᱟᱹᱜ 17 ᱛᱟᱹᱨᱤᱠᱷ, 17, 18, 19, 20, 21, ᱭᱟᱱᱤ ᱠᱤ ᱯᱩᱱ ᱫᱤᱱ ᱜᱮ ᱚᱲᱟᱜ ᱨᱮ ᱛᱟᱦᱮᱸ ᱠᱟᱱᱟ ᱛᱟᱦᱮᱸᱫ᱾ ᱟᱨ ᱢᱚᱴᱟᱢᱩᱴᱤ ᱴᱷᱤᱠ ᱛᱚᱠᱷᱚᱱ ᱫᱚ ᱨᱚᱲ ᱦᱚᱸ ᱨᱚᱲᱮᱫ ᱜᱮᱭᱟ ᱛᱟᱦᱮᱸᱫ, ᱡᱚᱢ ᱦᱚᱸ ᱡᱚᱢᱮᱫ ᱜᱮᱭᱟ ᱛᱟᱦᱮᱸᱫ᱾ ᱟᱨ ᱪᱤᱠᱟᱹᱭᱟᱢ, ᱡᱟᱦᱟᱸ ᱦᱩᱭᱩᱜᱼᱟ ᱚᱱᱟ ᱫᱚ ᱚᱠᱚᱭ ᱦᱚᱸ ᱵᱟᱵᱚ ᱨᱩᱠᱟᱹᱣ ᱫᱟᱲᱮᱭᱟᱜᱼᱟ᱾ ᱟᱨ ᱠᱤᱪᱷᱩ ᱠᱤᱪᱷᱩ ᱡᱟᱦᱟᱸ ᱦᱚᱥᱯᱤᱴᱟᱞ ᱨᱮ ᱛᱟᱦᱮᱸ ᱠᱟᱱᱟ ᱛᱚᱠᱷᱚᱱᱟᱜ ᱠᱞᱤᱯ ᱠᱚ ᱢᱮᱱᱟᱜᱼᱟ, ᱠᱞᱤᱯ ᱠᱚ ᱢᱮᱱᱟᱜᱼᱟ, ᱚᱱᱟ ᱠᱚᱜᱮ ᱥᱮ ᱧᱮᱞ ᱯᱮ ᱡᱟᱦᱟᱸ ᱢᱟᱲᱟᱝ ᱥᱮᱫᱟᱜ᱾ ᱟᱨ ᱚᱱᱠᱟ ᱢᱟ ᱪᱮᱫ ᱦᱚᱸ ᱵᱟᱹᱱᱩᱜᱼᱟ ᱱᱤᱛᱚᱜ ᱦᱮᱸ ᱥᱮ ᱡᱟᱦᱟᱸ᱾ 8, 9, 10, 11, 12, 13, 14, 15, 14 ᱦᱩᱭ ᱞᱮᱱᱟ᱾ 14 ᱛᱟᱹᱨᱤᱠᱷ ᱨᱮ᱾ ᱛᱮᱦᱮᱧ ᱦᱚᱸ 14 ᱛᱟᱹᱨᱤᱠᱷ, 10 ᱫᱤᱱ ᱦᱩᱭᱩᱜ ᱠᱟᱱᱟ᱾ ᱱᱚᱣᱟ ᱱᱟᱜ ᱛᱤᱱᱟᱹᱜ ᱜᱷᱟᱹᱲᱤᱡ ᱪᱚ ᱱᱚᱰᱮ ᱞᱟᱜᱟᱣ ᱠᱟᱭᱟ ᱠᱚ᱾ ᱦᱟᱸᱰᱮᱱᱟᱜ ᱠᱚ ᱧᱮᱞᱟ ᱛᱤᱱᱟᱹᱜ᱾ ᱦᱟᱸᱰᱮ ᱟᱨ ᱤᱭᱟᱹ ᱫᱷᱟᱹᱵᱤᱡ᱾ 6, 7, 8᱾ ᱱᱚᱰᱮ ᱢᱮᱥᱤᱱ ᱯᱷᱩᱴᱟᱹᱜ ᱠᱟᱱᱟ᱾ ᱦᱳᱭ, ᱴᱷᱤᱠ ᱜᱮ ᱨᱚᱲ ᱠᱟᱱᱟᱭ ᱥᱮ? ᱦᱮᱸ, ᱠᱞᱤᱭᱟᱨ ᱨᱚᱲ᱾ ᱨᱚᱲ ᱠᱟᱱᱟᱭ ᱥᱮ? ᱮᱠᱫᱚᱢ ᱠᱞᱤᱭᱟᱨ᱾ ᱫᱟᱫᱟ, ᱡᱮᱴᱟ ᱴᱷᱤᱠ ᱟᱪᱷᱮ᱾ ᱱᱟᱯᱟᱭ ᱜᱮ, ᱦᱮᱸ ᱪᱮ ᱵᱟᱝ? ᱵᱮᱥᱚᱜ ᱟᱢ ᱛᱟᱞᱟᱝ, ᱟᱞᱚᱢ ᱪᱤᱱᱛᱟᱹᱭᱟ᱾ ᱵᱮᱥ ᱛᱮ ᱵᱮᱥ ᱜᱮ ᱫᱚ᱾ ᱨᱩᱣᱟᱹ ᱠᱚ ᱵᱟᱹᱱᱩᱜᱼᱟ᱾ ᱨᱩᱣᱟᱹ ᱠᱚ ᱵᱟᱹᱱᱩᱜᱼᱟ᱾ ᱟᱨ ᱱᱚᱣᱟ ᱪᱟᱯᱚ ᱨᱩᱣᱟᱹ ᱠᱚᱫᱚ ᱵᱟᱹᱱᱩᱜᱼᱟ᱾ ᱴᱷᱤᱠ ᱜᱮᱭᱟ, ᱡᱮᱛᱮᱭᱟᱜ ᱜᱮ ᱴᱷᱤᱠ ᱜᱮᱭᱟ, ᱱᱟᱯᱟᱭ ᱜᱮ᱾ ᱡᱚᱢ ᱠᱚᱫᱚ ᱚᱱᱮ ᱠᱟᱛᱷᱟ ᱫᱚ ᱚᱱᱠᱟᱢ ᱡᱚᱢ ᱫᱟᱲᱮᱭᱟᱜ ᱠᱟᱱᱟ? ᱵᱟᱝ, ᱵᱟᱝ ᱜᱮ, ᱟᱨ ᱱᱤᱡᱮ ᱛᱮᱜᱮ ᱯᱮᱲᱟ ᱫᱟᱠᱟ ᱜᱮ᱾ ᱯᱮᱲᱟ ᱫᱟᱠᱟ ᱜᱮ᱾ ᱜᱟᱞᱢᱟᱨᱟᱣ ᱮᱱᱟ ᱥᱮ? ᱫᱩᱲᱩᱵ ᱠᱚ ᱡᱮᱛᱮ ᱴᱷᱤᱠ ᱜᱮᱭᱟ᱾ ᱦᱮᱸ? ᱫᱩᱲᱩᱵ ᱠᱚᱫᱚ ᱡᱮᱛᱮ ᱫᱩᱲᱩᱵ ᱫᱟᱲᱮᱭᱟᱜ ᱠᱟᱱ ᱜᱮᱭᱟ᱾ ᱚ, ᱞᱟᱸᱜᱟ ᱠᱚ, ᱤᱭᱟᱹ ᱠᱚ, ᱨᱩᱣᱟᱹ ᱠᱚᱫᱚ ᱵᱟᱝ ᱨᱩᱣᱟᱹᱜ ᱠᱟᱱᱟ᱾ ᱨᱩᱣᱟᱹ ᱠᱚᱫᱚ ᱵᱟᱝ ᱜᱮ? ᱚ, ᱞᱟᱸᱜᱟ᱾ ᱠᱷᱟᱹᱞᱤ ᱞᱟᱸᱜᱟ ᱜᱮ᱾ ᱵᱚᱦᱚᱜ ᱠᱚ ᱦᱟᱹᱥᱩ ᱠᱚ ᱴᱷᱤᱠ ᱜᱮᱭᱟ? ᱚ᱾ ᱡᱮᱛᱮᱭᱟᱜ ᱱᱟᱯᱟᱭ ᱜᱮ᱾ ᱦᱮᱸ᱾ ᱵᱟᱦᱟᱨ ᱥᱮᱫ ᱠᱚ? ᱵᱟᱦᱟᱨ ᱥᱮᱫ ᱱᱟᱜ ᱠᱟᱹᱴᱤᱡ᱾ ᱛᱤ ᱟᱞᱚᱢ ᱦᱤᱞᱟᱹᱣ ᱦᱚᱪᱚᱭᱟ᱾ ᱦᱟᱱᱟ ᱧᱩᱨᱩᱜᱼᱟ ᱵᱟᱠᱷᱟᱱ᱾ ᱯᱟᱛᱞᱟ ᱧᱚᱜ ᱠᱟᱱᱟ᱾ ᱵᱟᱝ ᱜᱮᱭᱟ, ᱵᱚᱦᱚᱜ ᱦᱟᱹᱥᱩ ᱪᱟᱵᱟᱜᱼᱟ ᱱᱚᱣᱟ ᱪᱚᱥᱢᱟ ᱛᱮᱫᱚ᱾ ᱵᱩᱡᱷᱟᱹᱣ? ᱵᱚᱦᱚᱜ ᱦᱟᱹᱥᱩ ᱪᱟᱵᱟᱜᱼᱟ᱾ ᱱᱚᱣᱟ ᱨᱮ ᱱᱚᱣᱟ ᱠᱚ ᱞᱟᱜᱟᱣ ᱟᱠᱟᱫ ᱢᱮ ᱪᱚᱥᱢᱟ᱾ ᱵᱩᱡᱷᱟᱹᱣ? ᱦᱮᱸ ᱥᱮ? ᱟᱨ ᱫᱤᱱ ᱜᱟᱞᱢᱟᱨᱟᱣ ᱴᱷᱤᱠ ᱵᱟᱭ ᱵᱩᱡᱷᱟᱹᱜᱼᱟ, ᱛᱷᱤᱨ ᱧᱚᱜᱚᱜ ᱢᱮ ᱥᱮ᱾ ᱞᱟᱛᱟᱨ ᱫᱚ ᱟᱞᱚᱢ ᱴᱟᱱᱟᱜᱼᱟ ᱚᱱᱟ᱾ ᱱᱚᱛᱮ, ᱱᱚᱛᱮ ᱜᱮ, ᱱᱚᱛᱮ ᱜᱮ᱾ ᱴᱟᱱᱟᱜ ᱫᱚᱨᱠᱟᱨᱚᱜ ᱜᱮᱭᱟ᱾ ᱵᱟᱝ ᱜᱮ, ᱦᱟᱸᱰᱮ ᱴᱟᱱᱟᱣ ᱞᱮᱱᱠᱷᱟᱱ ᱫᱚ ᱮᱴᱟᱜ ᱞᱮᱠᱟ ᱦᱩᱭᱩᱜᱼᱟ, ᱵᱩᱡᱷᱟᱹᱣ ᱥᱮ? ᱵᱮᱨᱮᱫ ᱥᱟᱱᱟ ᱠᱟᱱᱟ, ᱟᱞᱚᱢ ᱵᱮᱨᱮᱫ, ᱟᱞᱚᱢ ᱵᱮᱨᱮᱫ᱾ ᱵᱟᱝ ᱜᱮᱭᱟ, ᱵᱮᱨᱮᱫ᱾ ᱫᱟᱲᱮ ᱜᱮᱢ ᱧᱮᱞᱚᱜ ᱠᱟᱱᱟ ᱥᱮ? ᱦᱮᱸ? ᱫᱟᱲᱮ ᱜᱮᱢ ᱧᱮᱞᱚᱜ ᱠᱟᱱᱟ ᱥᱮ ᱚᱱᱟ? ᱮᱱᱟ ᱵᱟᱞᱮ ᱩᱱᱠᱤᱱ ᱦᱮᱡ ᱞᱮᱱᱟ, ᱵᱟᱞᱮ᱾ ᱟᱨ ᱢᱤᱫᱴᱤᱡ ᱠᱟᱛᱷᱟ ᱪᱮᱫ ᱤᱧ ᱞᱟᱹᱭᱟ ᱥᱮ, ᱛᱟᱞᱟ ᱨᱮ ᱵᱟᱵᱟ ᱵᱟᱹᱱᱩᱜ ᱮ ᱨᱮᱦᱚᱸ, ᱛᱚ ᱚᱱᱠᱟ ᱵᱟᱭ ᱵᱩᱡᱷᱟᱹᱜ ᱠᱟᱱᱟ ᱠᱤ ᱵᱟᱹᱱᱩᱜ ᱮ ᱵᱟᱵᱟ, ᱱᱚᱝᱠᱟ ᱵᱩᱡᱷᱟᱹᱜ ᱠᱟᱱᱟ ᱠᱤ ᱢᱮᱱᱟᱭ ᱜᱮ ᱞᱮᱠᱟ ᱵᱟᱵᱟ, ᱦᱮᱸ ᱥᱮ᱾ ᱮᱠᱞᱟ ᱫᱚ ᱡᱟᱦᱟᱸ ᱢᱚᱛᱞᱚᱵ ᱵᱩᱡᱷᱟᱹᱜᱼᱟ ᱥᱮ, ᱡᱮᱭᱥᱮ ᱵᱟᱵᱟ ᱚᱠᱟ ᱥᱮᱫ ᱪᱟᱞᱟᱣ ᱟᱠᱟᱱᱟ ᱥᱮ ᱚᱠᱟ ᱥᱮᱫ ᱵᱚᱸᱜᱟ ᱵᱩᱨᱩ ᱦᱚᱪᱚ ᱪᱟᱞᱟᱣ ᱟᱠᱟᱱᱟ, ᱚᱱᱛᱮ ᱨᱮ ᱟᱨ ᱦᱟᱱᱛᱮ ᱠᱷᱚᱭᱟᱜ ᱠᱚᱣᱟ ᱥᱮ, 4-5 ᱜᱷᱚᱱᱴᱟ ᱦᱚᱸ ᱞᱟᱜᱟᱜ ᱜᱮᱭᱟ, ᱦᱮᱸ ᱥᱮ, ᱟᱡᱟᱜ ᱨᱩᱣᱟᱹᱲ ᱛᱮ᱾ ᱚᱱᱠᱟ ᱵᱩᱡᱷᱟᱹᱜ, ᱤᱧ ᱚᱱᱠᱟᱧ ᱵᱩᱡᱷᱟᱹᱣᱟ᱾ ᱵᱟᱹᱠᱤ ᱵᱟᱫ ᱠᱚ ᱪᱮᱫ ᱞᱮᱠᱟ ᱠᱚ ᱵᱩᱡᱷᱟᱹᱣᱮᱫᱼᱟ, ᱚᱱᱟ ᱢᱟ ᱵᱟᱹᱧ ᱢᱮᱱ ᱠᱮᱭᱟ, ᱞᱮᱠᱤᱱ ᱤᱧ ᱚᱱᱠᱟᱧ ᱵᱩᱡᱷᱟᱹᱣᱟ᱾ ᱛᱚ ᱵᱟᱵᱟ ᱢᱮᱱᱟᱭ ᱜᱮ ᱞᱮᱠᱟ, ᱭᱟ ᱛᱚ ᱚᱠᱟ ᱥᱮᱫ ᱩᱢᱩᱜ ᱪᱟᱞᱟᱣ ᱟᱠᱟᱱ ᱞᱮᱠᱟ, ᱚᱱᱛᱮ ᱨᱮ ᱟᱨ ᱵᱟᱵᱟ ᱩᱢᱩᱜ ᱪᱟᱞᱟᱜ ᱨᱮᱦᱚᱸ ᱛᱚᱠᱷᱚᱱ, ᱦᱮᱸ ᱥᱮ, ᱠᱚᱢ ᱥᱮ ᱠᱚᱢ 1-2 ᱜᱷᱚᱱᱴᱟ ᱞᱟᱜᱟᱣ ᱜᱮᱭᱟ ᱚᱱᱛᱮ ᱨᱮ, 1.5 ᱜᱷᱚᱱᱴᱟ ᱚᱱᱠᱟ, ᱚᱠᱟ ᱡᱚᱠᱷᱚᱡ 2 ᱜᱷᱚᱱᱴᱟ ᱨᱮ ᱦᱤᱡᱩᱜᱼᱟᱭ, ᱚᱠᱟ ᱡᱚᱠᱷᱚᱡ 1.5 ᱜᱷᱚᱱᱴᱟ ᱨᱮ ᱦᱤᱡᱩᱜᱼᱟᱭ, ᱚᱠᱟ ᱡᱚᱠᱷᱚᱡ ᱫᱚ ᱡᱚᱞᱫᱤ ᱦᱤᱡᱩᱜᱼᱟᱭ, ᱦᱮᱸ ᱥᱮ᱾ ᱛᱚ ᱱᱚᱝᱠᱟ ᱵᱩᱡᱷᱟᱹᱜ ᱠᱟᱱᱟ, ᱥᱮᱛᱟᱜ ᱵᱮᱲᱟ ᱠᱷᱟᱱ ᱫᱚ ᱢᱮᱱ ᱯᱟᱞᱮ ᱩᱢᱩᱜ ᱪᱟᱞᱟᱣ ᱟᱠᱟᱱ ᱜᱮᱭᱟᱭ, ᱦᱮᱸ ᱥᱮ, ᱨᱩᱣᱟᱹᱲ ᱦᱤᱡᱩᱜ ᱜᱮ ᱪᱚ, ᱚᱱᱠᱟ ᱩᱭᱦᱟᱹᱨᱮᱫ ᱟᱹᱧ, ᱦᱮᱸ ᱥᱮ᱾ ᱟᱜᱟᱨ ᱫᱤᱱ ᱵᱷᱳᱨ ᱱᱚᱝᱠᱟ ᱵᱟᱹᱧ ᱧᱮᱞᱮ ᱠᱷᱟᱱ ᱚᱠᱟ ᱛᱮᱪᱚ ᱯᱟᱞᱮ ᱪᱟᱞᱟᱣ, ᱚᱠᱟ ᱨᱮᱪᱚ ᱪᱟᱞᱟᱣ ᱟᱠᱟᱱ ᱜᱮᱭᱟ ᱥᱮ ᱪᱤᱠᱟᱹᱛᱮ ᱥᱟᱺᱜᱤᱧ ᱫᱷᱟᱨᱟ ᱠᱚ ᱤᱫᱤᱭᱮ ᱠᱷᱟᱱ, ᱮᱱᱠᱷᱟᱱ ᱫᱚ ᱟᱹᱭᱩᱵ ᱩᱛᱟᱹᱨ ᱦᱤᱡᱩᱜᱼᱟᱭ᱾ ᱠᱟᱹᱵᱷᱤ ᱠᱟᱵᱷᱟᱨ ᱟᱨ ᱡᱟᱦᱟᱸ ᱱᱚᱣᱟ ᱠᱟᱹᱴᱤᱡ ᱯᱩᱨᱟᱹ ᱠᱚᱢᱡᱳᱨ ᱩᱛᱟᱹᱨᱮᱱ ᱜᱮ ᱛᱚᱠᱷᱚᱱ ᱜᱮ ᱛᱟᱦᱮᱸ ᱵᱟᱭ ᱪᱟᱞᱟᱜᱼᱟ, ᱵᱟᱠᱷᱟᱱ ᱦᱟᱢᱮᱥᱟ ᱫᱚ ᱦᱟᱱᱛᱮ ᱱᱟᱛᱮ ᱛᱟᱦᱮᱸ ᱛᱟᱭ ᱢᱮᱱᱟᱜ ᱜᱮᱭᱟ ᱥᱮ᱾ ᱛᱚ ᱚᱱᱟ ᱞᱟᱹᱜᱤᱫ ᱢᱮᱱᱟᱜ ᱜᱮ ᱞᱮᱠᱟ ᱵᱩᱡᱷᱟᱹᱜ ᱤᱧ᱾ ᱛᱚ ᱛᱤᱥ ᱠᱚᱛᱮ ᱟᱨ ᱢᱟ ᱞᱮᱠᱟ ᱤᱧ ᱵᱞᱚᱜ ᱵᱷᱤᱰᱤᱭᱳ ᱨᱮ ᱦᱤᱡᱩᱜᱼᱟ, ᱚᱱᱟ ᱢᱟ ᱵᱟᱹᱧ ᱢᱮᱱ ᱠᱮᱭᱟ, ᱦᱮᱸ ᱥᱮ᱾ ᱠᱟᱹᱴᱤᱡ ᱥᱚᱢᱚᱭ ᱞᱟᱜᱟᱜᱼᱟ, ᱦᱮᱸ ᱥᱮ, ᱢᱟᱲᱟᱝ ᱞᱮᱠᱟ ᱤᱭᱟᱹᱜ ᱞᱟᱹᱜᱤᱫ᱾ ᱛᱚ ᱧᱮᱞ ᱞᱮᱜᱮ᱾ ᱯᱷᱤᱞᱦᱟᱞ ᱞᱟᱹᱜᱤᱫ ᱫᱚ ᱱᱤᱛᱚᱜ ᱱᱤᱝᱠᱟᱹ ᱜᱮ, ᱦᱮᱸ ᱥᱮ᱾ ᱟᱨ ᱛᱮᱦᱮᱧ ᱵᱟᱝ ᱥᱩᱴ ᱥᱟᱱᱟᱧ ᱠᱟᱱ ᱜᱮᱭᱟ, ᱮᱱᱠᱷᱟᱱ ᱟᱹᱰᱤ ᱫᱤᱱ ᱦᱩᱭᱱᱟ᱾ ᱪᱚᱞᱚ ᱛᱮᱦᱮᱧ ᱫᱚ ᱠᱟᱹᱴᱤᱡ ᱨᱚᱯᱚᱲ ᱦᱚᱸ ᱨᱚᱯᱚᱲ ᱧᱚᱜ ᱜᱤᱧ, ᱦᱮᱸ ᱥᱮ᱾ ᱴᱷᱤᱠ ᱜᱮᱭᱟ, ᱤᱱᱟᱹᱜ ᱜᱤᱧ ᱢᱮᱱᱟ, ᱵᱟᱵᱟ ᱦᱟᱢᱮᱥᱟ ᱜᱤᱧ ᱱᱮᱦᱚᱨᱟ ᱱᱟᱯᱟᱭ ᱜᱮ ᱛᱟᱦᱮᱱ ᱢᱟᱭ ᱥᱚᱨᱚᱜᱽᱯᱩᱨᱤ ᱨᱮ, ᱟᱨ ᱟᱞᱮ ᱦᱚᱸ ᱫᱷᱟᱹᱨᱛᱤ ᱯᱩᱨᱤ ᱨᱮᱜᱮ ᱱᱟᱯᱟᱭ ᱜᱮ ᱫᱚᱦᱚ ᱠᱟᱞᱮ ᱢᱟᱭ, ᱢᱟᱲᱟᱝ ᱡᱟᱦᱟᱸ ᱞᱮᱠᱟ ᱧᱮᱞ ᱫᱟᱨᱟᱢ ᱞᱮ ᱢᱟᱭ ᱥᱮ᱾ ᱟᱨ ᱵᱟᱥ ᱱᱤᱱᱟᱹᱜ ᱢᱮᱱ ᱠᱟᱛᱮ ᱜᱮ ᱵᱷᱤᱰᱤᱭᱳ ᱛᱟᱵᱚᱱ ᱢᱩᱪᱟᱹᱫᱮᱜᱼᱟ ᱱᱚᱰᱮ ᱜᱮ᱾